ᱢᱟᱹᱧᱡᱩ ᱢᱩᱨᱢᱩ, ᱢᱟᱹᱧᱡᱩ ᱢᱩᱨᱢᱩ, ᱢᱟᱹᱧᱡᱩ ᱢᱩᱨᱢᱩ᱾ ᱜᱚᱴᱟ ᱫᱩᱱᱤᱭᱟᱹᱭ ᱛᱚᱞᱯᱟᱲ ᱪᱟᱵᱟᱣ ᱠᱟᱜᱼᱟ ᱢᱟᱹᱧᱡᱩ ᱢᱩᱨᱢᱩ᱾ ᱪᱮᱫᱟᱜ? ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨᱦᱚᱸ ᱢᱤᱫᱴᱮᱱ ᱱᱟᱣᱟ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢ ᱯᱮᱭᱟ, ᱤᱧ ᱜᱮ ᱨᱚᱵᱤᱱ ᱴᱩᱰᱩ᱾ ᱛᱚ ᱜᱟᱛᱮ ᱠᱚ, ᱠᱤᱪᱷᱩ ᱵᱟᱝ ᱠᱤᱪᱷᱩ ᱯᱟᱥᱮᱡ ᱯᱮ ᱵᱩᱡᱷᱟᱹᱣ ᱟᱠᱟᱫ ᱜᱮᱭᱟ ᱛᱷᱟᱢᱵᱱᱮᱞ ᱧᱮᱞ ᱠᱟᱛᱮ ᱜᱮ, ᱴᱷᱤᱠ ᱜᱮᱭᱟ ᱜᱟᱛᱮ ᱠᱚ? ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱱᱚᱣᱟ ᱜᱤᱧ ᱢᱮᱱᱟ ᱡᱮ ᱵᱚᱞᱮ ᱛᱮᱦᱮᱧ ᱱᱚᱜᱼᱚᱭ ᱢᱚᱧᱡᱩ ᱢᱩᱨᱢᱩ ᱜᱚᱴᱟ ᱛᱚᱞᱯᱟᱲ ᱪᱟᱵᱟᱣ ᱠᱟᱜᱼᱟ᱾ ᱛᱚ ᱩᱱᱤ ᱢᱚᱧᱡᱩ ᱢᱩᱨᱢᱩ ᱵᱮᱯᱟᱨ ᱛᱮ ᱠᱤᱪᱷᱩ ᱠᱤᱪᱷᱩ ᱤᱭᱩᱴᱩᱵᱟᱨ ᱠᱚᱲᱟ ᱢᱮᱱᱟᱜ ᱠᱚᱣᱟ ᱥᱮ ᱠᱩᱲᱤ ᱦᱚᱸ ᱢᱮᱱᱟᱜ ᱠᱚᱣᱟ, ᱛᱚ ᱞᱟᱹᱭ ᱫᱟᱠᱚ ᱵᱷᱤᱰᱤᱭᱳ ᱨᱮ, ᱥᱮ ᱵᱟᱝ ᱤᱧ ᱦᱚᱸᱧ ᱧᱮᱞᱮᱫ ᱛᱟᱠᱚᱣᱟ ᱥᱮ ᱯᱮ ᱧᱮᱞᱮᱫ ᱛᱟᱵᱚᱱᱟ, ᱴᱷᱤᱠ ᱜᱮᱭᱟ ᱜᱟᱛᱮ ᱠᱚ? ᱛᱚ ᱮᱢᱚᱱ ᱮᱢᱚᱱ ᱴᱚᱯᱤᱠ, ᱮᱢᱚᱱ ᱮᱢᱚᱱ ᱵᱷᱤᱰᱤᱭᱳ ᱠᱚ ᱵᱮᱱᱟᱣ ᱮᱫᱟ, ᱢᱟᱱᱮ ᱚᱠᱟᱴᱟᱜ ᱡᱤᱱᱤᱥ ᱵᱟᱝ ᱦᱩᱭ ᱠᱟᱱᱟ, ᱚᱱᱟ ᱡᱤᱱᱤᱥ ᱠᱚ ᱦᱩᱭ ᱦᱚᱪᱚᱭᱮᱫᱟ, ᱵᱩᱡᱷᱟᱹᱣ ᱜᱟᱛᱮ ᱠᱚ? ᱛᱚ ᱤᱧ ᱫᱩᱧ ᱢᱮᱱᱟ ᱡᱮ ᱡᱟᱦᱟᱱᱟᱜ ᱜᱮ ᱡᱟᱦᱟᱸ ᱞᱮᱠᱟᱜ ᱠᱟᱱ, ᱛᱚᱵᱮ ᱥᱚᱴᱷᱤᱠ ᱵᱷᱟᱵᱮ ᱚᱰᱤᱭᱮᱱᱥ ᱴᱷᱮᱱ ᱡᱟᱛᱮ ᱟᱞᱮ ᱤᱭᱩᱴᱩᱵᱟᱨ ᱫᱚ ᱟᱯᱮ ᱴᱷᱮᱱ ᱫᱚᱞᱮ ᱥᱮᱴᱮᱨ ᱫᱟᱲᱮᱭᱟᱜ ᱢᱟ, ᱡᱟᱛᱮ ᱞᱮ ᱞᱟᱹᱭ ᱫᱟᱲᱮᱭᱟᱯᱮ ᱡᱮ ᱥᱚᱴᱷᱤᱠ ᱪᱮᱫ ᱠᱟᱱᱟ ᱟᱨ ᱡᱷᱩᱴᱟ ᱪᱮᱫ ᱠᱟᱱᱟ, ᱴᱷᱤᱠ ᱜᱮᱭᱟ ᱜᱟᱛᱮ ᱠᱚ? ᱤᱧᱟᱹᱜ ᱠᱟᱛᱷᱟ ᱫᱚ ᱱᱚᱣᱟᱭ ᱢᱮᱱᱫᱟ᱾ ᱛᱚᱵᱮ ᱠᱤᱪᱷᱩ ᱠᱤᱪᱷᱩ ᱤᱭᱩᱴᱩᱵᱟᱨ ᱠᱩᱲᱤ ᱠᱚᱲᱟ ᱢᱮᱱᱟᱜ ᱠᱚᱣᱟ, ᱛᱚ ᱵᱷᱤᱰᱤᱭᱳ ᱠᱚ ᱵᱮᱱᱟᱣ ᱮᱫᱟ, ᱛᱚ ᱢᱟᱱᱮ ᱮᱠᱟ ᱚᱱᱟ ᱠᱚ ᱵᱷᱤᱰᱤᱭᱳ ᱧᱮᱞ ᱠᱟᱛᱮ ᱢᱚᱡᱽ ᱜᱮ ᱵᱟᱹᱧ ᱟᱹᱭᱠᱟᱹᱣ ᱮᱫᱟ᱾ ᱛᱚ ᱪᱮᱫᱟᱜ ᱢᱚᱡᱽ ᱵᱟᱹᱧ ᱟᱹᱭᱠᱟᱹᱣ ᱮᱫᱟ? ᱛᱚ ᱵᱟᱲᱟᱭ ᱠᱟᱜ ᱜᱮᱭᱟᱵᱚᱱ ᱡᱮ ᱱᱚᱜᱼᱚᱭ ᱡᱮ ᱢᱚᱧᱡᱩ ᱢᱩᱨᱢᱩ ᱱᱤᱭᱟᱹ ᱞᱟᱦᱟᱨᱮ ᱵᱷᱟᱭᱨᱟᱞ ᱞᱮᱱᱟᱭ ᱢᱤᱫᱴᱮᱡ ᱫᱤᱠᱩ ᱠᱚᱲᱟ ᱠᱟᱨᱚᱱᱟᱜ ᱛᱮ᱾ ᱛᱚ ᱩᱱᱤ ᱢᱚᱧᱡᱩ ᱢᱩᱨᱢᱩᱣᱟᱜ ᱵᱟᱝᱢᱟ ᱠᱟᱛᱷᱟᱭ ᱵᱟᱯᱞᱟ ᱦᱩᱭᱱᱟ᱾ ᱛᱚ ᱵᱟᱯᱞᱟ ᱦᱩᱭᱱᱟ, ᱵᱷᱤᱰᱤᱭᱳ ᱦᱚᱧ ᱧᱮᱞ ᱠᱮᱫᱟ, ᱴᱷᱤᱠ ᱜᱮᱭᱟ᱾ ᱛᱚ ᱚᱱᱟ ᱵᱷᱤᱰᱤᱭᱳ ᱥᱟᱭᱤᱰ ᱥᱠᱨᱤᱱ ᱨᱮᱵᱚᱱ ᱧᱮᱞ ᱫᱟᱲᱮᱭᱟᱜ ᱠᱟᱱ ᱜᱮᱭᱟ, ᱛᱚᱵᱮ ᱵᱷᱤᱰᱤᱭᱳ ᱫᱚᱧ ᱩᱫᱩᱜ ᱫᱟᱲᱮᱭᱟᱵᱚᱱᱟ, ᱛᱚᱵᱮ ᱪᱮᱱᱮᱞ ᱨᱮᱱᱟᱜ ᱧᱩᱛᱩᱢ ᱥᱮ ᱵᱟᱝ ᱚᱠᱚᱭᱴᱟᱜ ᱦᱚᱲ ᱠᱟᱱᱟᱭ, ᱛᱚᱵᱮ ᱤᱧ ᱫᱚᱧ ᱵᱟᱲᱟᱭ ᱜᱮᱭᱟ᱾ ᱛᱚᱵᱮ ᱟᱯᱮ ᱫᱚ ᱧᱩᱛᱩᱢ ᱟᱨ ᱪᱮᱱᱮᱞ ᱨᱮᱱᱟᱜ ᱧᱩᱛᱩᱢ, ᱢᱟᱱᱮ ᱩᱱᱤ ᱚᱠᱚᱭᱴᱟᱜ ᱦᱚᱲᱮ ᱵᱮᱱᱟᱣ ᱠᱟᱜᱼᱟ, ᱠᱩᱲᱤ ᱥᱮ ᱠᱚᱲᱟ ᱠᱚ ᱵᱮᱱᱟᱣ ᱮᱫᱟ, ᱩᱱᱠᱩ ᱠᱚᱣᱟᱜ ᱧᱩᱛᱩᱢ ᱫᱚ ᱵᱟᱹᱧ ᱧᱩᱢ ᱛᱟᱠᱚᱣᱟ᱾ ᱧᱩᱛᱩᱢ ᱧᱩᱢ ᱫᱚ ᱩᱥᱟᱹᱨᱟ ᱫᱚ ᱢᱟᱥᱮ ᱢᱚᱡᱽ ᱫᱚ ᱵᱟᱝ ᱦᱩᱭᱩᱜᱚᱜᱼᱟ᱾ ᱱᱮᱠᱥᱴ ᱨᱮ ᱟᱨᱦᱚᱸ ᱧᱮᱞ ᱠᱚ ᱦᱩᱭᱩᱜᱼᱟ, ᱴᱷᱤᱠ ᱜᱮᱭᱟ? ᱡᱩᱫᱤ ᱱᱚᱝᱠᱟ ᱟᱨᱦᱚᱸ ᱵᱟᱹᱲᱤᱡ ᱠᱚ ᱵᱮᱱᱟᱣ ᱞᱮᱠᱷᱟᱡ, ᱵᱟᱹᱲᱤᱡ ᱵᱚᱞᱛᱮ ᱪᱮᱫ ᱞᱮᱠᱟ? ᱢᱟᱱᱮ ᱡᱷᱩᱴᱟ ᱨᱤᱯᱳᱨᱴ᱾ ᱢᱤᱫᱴᱮᱡ ᱚᱰᱤᱭᱮᱱᱥ ᱵᱟᱠᱷᱨᱟ ᱛᱮ ᱡᱮ ᱵᱷᱤᱰᱤᱭᱳ ᱵᱮᱱᱟᱜ ᱠᱟᱱᱟ, ᱚᱰᱤᱭᱮᱱᱥ ᱵᱟᱠᱷᱨᱟ ᱛᱮ ᱡᱮ ᱵᱷᱤᱰᱤᱭᱳ ᱵᱮᱱᱟᱜ ᱠᱟᱱᱟ, ᱛᱚ ᱚᱱᱟ ᱵᱷᱤᱰᱤᱭᱳ ᱡᱚᱛᱚ ᱜᱮ ᱮᱠᱵᱟᱨ 100% ᱡᱷᱩᱴᱟ᱾ ᱤᱧ ᱫᱚ ᱡᱷᱩᱴᱟ ᱜᱤᱧ ᱢᱚᱱᱮᱭᱮᱫᱟ, ᱠᱟᱨᱚᱱ ᱱᱤᱛ ᱫᱷᱟᱹᱨᱤᱡ ᱛᱮ ᱢᱚᱧᱡᱩ ᱢᱩᱨᱢᱩ ᱡᱮᱴᱟ ᱢᱮᱱᱟᱭ ᱛᱟᱵᱚᱱᱟ, ᱥᱤᱝᱜᱟᱨ ᱛᱟᱦᱮᱸ ᱠᱟᱱᱟᱭ ᱟᱨᱠᱤ, ᱱᱤᱛᱚᱝ ᱫᱚ ᱵᱟᱹᱱᱩᱭᱟ, ᱱᱤᱛᱚᱝ ᱢᱟᱠᱚ ᱵᱟᱦᱤᱥᱠᱟᱨᱮ ᱠᱟᱱᱟ ᱠᱚ᱾ ᱟᱯᱮ ᱦᱚᱸᱯᱮ ᱵᱟᱲᱟᱭ ᱜᱮᱭᱟ, ᱱᱤᱭᱟᱹ ᱞᱟᱦᱟ ᱨᱮ ᱵᱷᱤᱰᱤᱭᱳ ᱠᱚᱧ ᱵᱮᱱᱟᱣ ᱵᱟᱲᱟ ᱟᱠᱟᱫᱼᱟ, ᱴᱷᱤᱠ ᱜᱮᱭᱟ ᱜᱟᱛᱮ ᱠᱚ? ᱛᱚ ᱚᱱᱟᱜᱤᱧ ᱢᱮᱱᱟ, ᱡᱮᱴᱟ ᱥᱚᱴᱷᱤᱠ ᱠᱟᱱᱟ, ᱥᱚᱴᱷᱤᱠ ᱵᱷᱟᱵᱮ ᱜᱮ ᱡᱟᱛᱮ ᱵᱚᱱ ᱞᱟᱹᱭ ᱟᱠᱚ ᱚᱰᱤᱭᱮᱱᱥ ᱠᱚ, ᱡᱮᱴᱟ ᱚᱠᱚᱭ ᱦᱚᱲᱮ ᱵᱮᱱᱟᱣ ᱮᱫᱟ ᱱᱚᱣᱟ ᱵᱷᱤᱰᱤᱭᱳ, ᱛᱚ ᱟᱡᱨᱮᱱ ᱚᱰᱤᱭᱮᱱᱥ ᱢᱟ ᱵᱚᱠᱟ ᱢᱟᱭ ᱵᱮᱱᱟᱣ ᱠᱚᱜᱮ, ᱥᱟᱶᱛᱮ ᱟᱨᱦᱚᱸ ᱟᱭᱢᱟ ᱟᱭᱢᱟ ᱦᱚᱲ ᱵᱚᱠᱟ ᱠᱚ ᱵᱮᱱᱟᱜ ᱠᱟᱱᱟ᱾ ᱤᱧ ᱫᱚ ᱚᱱᱟ ᱛᱮᱜᱤᱧ ᱢᱮᱱᱫᱟ ᱜᱟᱛᱮ ᱠᱚ, ᱥᱚᱴᱷᱤᱠ ᱵᱷᱟᱵᱮ ᱡᱮᱱᱚ ᱵᱷᱤᱰᱤᱭᱳ ᱵᱮᱱᱟᱣ ᱠᱟᱛᱮ ᱠᱚ ᱟᱹᱜᱩᱭ ᱢᱟ, ᱡᱟᱛᱮ ᱱᱚᱣᱟ ᱠᱚ ᱵᱷᱤᱰᱤᱭᱳ, ᱡᱟᱛᱮ ᱚᱠᱚᱭ ᱠᱚ ᱱᱚᱣᱟ ᱠᱚ ᱡᱷᱩᱴᱟ ᱵᱷᱤᱰᱤᱭᱳ ᱠᱚ ᱵᱮᱱᱟᱣ ᱠᱟᱜᱼᱟ, ᱩᱱᱠᱩ ᱠᱚᱴᱷᱮᱱ ᱡᱟᱛᱮ ᱱᱚᱣᱟ ᱵᱷᱤᱰᱤᱭᱳ, ᱤᱧᱟᱹᱜ ᱵᱷᱤᱰᱤᱭᱳ ᱥᱮᱭᱟᱨ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱟᱛᱮ ᱤᱧᱟᱹᱜ ᱵᱷᱤᱰᱤᱭᱳ ᱩᱥᱟᱹᱨᱟ ᱩᱱᱠᱩ ᱠᱚ ᱧᱟᱢ ᱫᱟᱲᱮᱭᱟᱜ ᱢᱟ, ᱴᱷᱤᱠ ᱜᱮᱭᱟ ᱜᱟᱛᱮ ᱠᱚ? ᱡᱟᱛᱮ ᱤᱧᱟᱹᱜ ᱵᱷᱤᱰᱤᱭᱳ ᱩᱥᱟᱹᱨᱟ ᱠᱚ ᱧᱟᱢ ᱫᱟᱲᱮᱭᱟᱜ ᱢᱟ᱾ ᱚᱠᱚᱭ ᱡᱮ ᱱᱚᱝᱠᱟ ᱡᱷᱩᱴᱟ ᱨᱤᱯᱳᱨᱴ, ᱡᱷᱩᱴᱟ ᱵᱷᱤᱰᱤᱭᱳ ᱵᱮᱱᱟᱣ ᱠᱟᱛᱮ ᱡᱮ ᱱᱚᱝᱠᱟ, ᱢᱚᱛᱞᱚᱵ, ᱵᱷᱤᱭᱩᱡᱽ ᱪᱚᱠᱠᱚᱨ ᱨᱮ ᱥᱮ ᱵᱟᱝ ᱚᱰᱤᱭᱮᱱᱥ ᱪᱚᱠᱠᱚᱨ ᱨᱮ ᱱᱚᱝᱠᱟ ᱡᱷᱩᱴᱟ ᱡᱷᱩᱴᱟ ᱵᱷᱤᱰᱤᱭᱳ, ᱢᱟᱱᱮ ᱵᱟᱹᱲᱤᱡ, ᱢᱚᱛᱞᱚᱵ, ᱢᱟᱱᱮ ᱡᱷᱩᱴᱟ ᱵᱷᱤᱰᱤᱭᱳ ᱵᱮᱱᱟᱣ ᱠᱟᱛᱮ ᱵᱷᱤᱭᱩᱡᱽ ᱧᱟᱢ ᱠᱷᱟᱹᱛᱤᱨ ᱛᱮ, ᱴᱷᱤᱠ ᱜᱮᱭᱟ ᱜᱟᱛᱮ ᱠᱚ? ᱛᱚ ᱱᱚᱝᱠᱟᱱ ᱵᱷᱤᱰᱤᱭᱳ ᱠᱚ ᱵᱮᱱᱟᱣ ᱤᱫᱤᱭᱮᱫᱟ, ᱩᱱᱠᱩ ᱠᱚᱴᱷᱮᱱ ᱡᱟᱛᱮ ᱩᱥᱟᱹᱨᱟ ᱤᱧᱟᱹᱜ ᱵᱷᱤᱰᱤᱭᱳ ᱥᱮᱴᱮᱨᱚᱜ ᱢᱟ᱾ ᱩᱥᱟᱹᱨᱟ ᱩᱥᱟᱹᱨᱟ ᱟᱯᱮ ᱥᱮᱭᱟᱨ ᱛᱟᱵᱚᱱ ᱯᱮ, ᱡᱟᱛᱮ ᱩᱱᱠᱩ ᱠᱚᱴᱷᱮᱱ ᱥᱮᱴᱮᱨᱚᱜ ᱢᱟ᱾ ᱴᱷᱤᱠ ᱜᱮᱭᱟ ᱜᱟᱛᱮ ᱠᱚ? ᱪᱚᱞᱚ ᱛᱟᱦᱞᱮ ᱚᱱᱟ ᱡᱮᱴᱟ ᱵᱷᱤᱰᱤᱭᱳ ᱱᱩᱠᱩ ᱠᱚ ᱵᱮᱱᱟᱣ ᱠᱟᱜᱼᱟ, ᱤᱧ ᱧᱟᱢ ᱠᱟᱜᱼᱟ, ᱤᱧ ᱯᱨᱩᱯᱷ ᱤᱧ ᱧᱟᱢ ᱠᱟᱜᱼᱟ, ᱠᱟᱨᱚᱱ ᱩᱱᱤ ᱢᱚᱧᱡᱩ ᱢᱩᱨᱢᱩ ᱢᱟ ᱱᱤᱠᱷᱳᱡᱽ ᱜᱮ, ᱩᱱᱤ ᱢᱟ ᱠᱳᱱᱳ ᱨᱤᱯᱞᱟᱭ ᱵᱟᱭ ᱮᱢ ᱮᱫᱟ, ᱪᱮᱫ ᱦᱚᱸ ᱵᱟᱭ ᱮᱢ ᱮᱫᱟ᱾ ᱴᱷᱤᱠ ᱜᱮᱭᱟ? ᱩᱱᱤ ᱢᱟ ᱱᱤᱠᱷᱳᱡᱽ ᱜᱮ, ᱩᱱᱤ ᱢᱟ ᱵᱟᱝ ᱫᱚ ᱤᱭᱩᱴᱩᱵᱽ ᱞᱟᱭᱤᱵᱷ ᱨᱮ ᱦᱤᱡᱩᱜ ᱠᱟᱱ, ᱵᱟᱝ ᱫᱚ ᱯᱷᱮᱥᱵᱩᱠ ᱨᱮ ᱦᱤᱡᱩᱜ ᱠᱟᱱ, ᱚᱠᱟᱴᱟᱜ ᱨᱮ ᱵᱟᱭ ᱦᱤᱡᱩᱜ ᱠᱟᱱᱟ᱾ ᱠᱤᱱᱛᱩ ᱩᱱᱤ ᱪᱮᱠᱟ ᱛᱮᱠᱚ ᱞᱟᱹᱭ ᱫᱟᱲᱮᱭᱟᱜ ᱠᱟᱱᱟ ᱡᱮ ᱵᱟᱯᱞᱟ ᱦᱩᱭᱱᱟ ᱢᱮᱱᱛᱮ? ᱡᱩᱫᱤ ᱡᱟᱦᱟᱱᱟᱜ ᱜᱮ ᱥᱟᱹᱨᱤ ᱜᱷᱚᱴᱚᱱᱟ ᱦᱩᱭᱩᱜᱼᱟ, ᱟᱥᱟ ᱠᱚᱨᱤ ᱤᱧ ᱫᱚᱧ ᱵᱟᱲᱟᱭ ᱧᱟᱢ ᱜᱮᱭᱟ᱾ ᱟᱨ ᱤᱧ ᱡᱩᱫᱤᱧ ᱵᱟᱲᱟᱭ ᱞᱮᱠᱷᱟᱡ, ᱛᱚ ᱤᱧ ᱟᱯᱮ ᱦᱚᱸᱧ ᱵᱟᱲᱟᱭ ᱦᱚᱪᱚ ᱯᱮᱭᱟ᱾ ᱪᱚᱞᱚ ᱛᱟᱦᱞᱮ, ᱫᱮᱨᱤ ᱵᱟᱝ ᱠᱟᱛᱮ, ᱚᱱᱟ ᱡᱮᱴᱟ ᱵᱷᱤᱰᱤᱭᱳ ᱠᱚ ᱵᱮᱱᱟᱣ ᱟᱠᱟᱫ ᱛᱟᱵᱚᱱᱟ, ᱡᱮᱴᱟ ᱵᱷᱤᱰᱤᱭᱳ ᱠᱚ ᱩᱫᱩᱜ ᱟᱠᱟᱫ ᱵᱚᱱᱟ, ᱚᱱᱟ ᱡᱷᱩᱴᱟ ᱵᱷᱤᱰᱤᱭᱳ, ᱚᱱᱟ ᱵᱷᱤᱰᱤᱭᱳ ᱜᱮᱵᱚᱱ ᱧᱮᱞᱟ᱾ ᱧᱩᱛᱩᱢ ᱫᱚ ᱵᱟᱹᱧ ᱧᱮᱞ ᱦᱚᱪᱚ ᱯᱮᱭᱟ, ᱪᱮᱱᱮᱞ ᱨᱮᱱᱟᱜ ᱧᱩᱛᱩᱢ ᱫᱚ, ᱟᱨ ᱪᱮᱱᱮᱞ ᱨᱮᱱ ᱦᱚᱲ ᱚᱠᱚᱭᱴᱟᱜ ᱢᱟᱹᱞᱤᱠ, ᱩᱱᱤ ᱢᱟᱹᱞᱤᱠ ᱦᱚᱸ ᱵᱟᱹᱧ ᱧᱮᱞ ᱦᱚᱪᱚ ᱯᱮᱭᱟ, ᱧᱩᱛᱩᱢ ᱦᱚᱸ ᱵᱟᱹᱧ ᱧᱮᱞ ᱦᱚᱪᱚ ᱯᱮᱭᱟ᱾ ᱛᱚᱵᱮ ᱠᱷᱟᱹᱞᱤ ᱚᱱᱟ ᱚᱱᱞᱤ ᱠᱷᱟᱹᱞᱤ ᱵᱷᱤᱰᱤᱭᱳ ᱢᱚᱛᱚᱧ ᱧᱮᱞ ᱦᱚᱪᱚ ᱯᱮᱭᱟ᱾ ᱛᱚᱵᱮ ᱧᱮᱞ ᱛᱟᱵᱚᱱ ᱯᱮ ᱥᱟᱭᱤᱰ ᱥᱠᱨᱤᱱ ᱨᱮ, ᱴᱷᱤᱠ ᱜᱮᱭᱟ ᱜᱟᱛᱮ ᱠᱚ? ᱢᱟ ᱧᱮᱞ ᱯᱮ᱾ ᱛᱚ ᱜᱟᱛᱮ ᱠᱚ, ᱯᱷᱟᱭᱱᱟᱞᱤ ᱯᱮ ᱧᱮᱞ ᱠᱮᱫ ᱛᱟᱵᱚᱱᱟ ᱡᱮ ᱵᱟᱯᱞᱟ ᱵᱷᱤᱰᱤᱭᱳ ᱥᱟᱪᱪᱟ ᱜᱮᱭᱟ ᱥᱮ ᱡᱷᱩᱴᱟ ᱜᱮᱭᱟ, ᱧᱮᱞ ᱠᱮᱫ ᱛᱟᱵᱚᱱᱟ ᱯᱮ᱾ ᱡᱩᱫᱤ ᱥᱟᱹᱨᱤ ᱛᱟᱦᱮᱸ ᱞᱮᱱ ᱠᱷᱟᱡ, ᱛᱚ ᱢᱚᱧᱡᱩ ᱢᱩᱨᱢᱩ ᱦᱚᱸᱭ ᱧᱮᱞ ᱠᱚᱣᱟ᱾ ᱧᱮᱞ ᱠᱚᱣᱟᱭ ᱥᱮ ᱵᱟᱭ ᱧᱮᱞ ᱠᱚᱣᱟ? ᱚᱠᱚᱭᱴᱟᱜ ᱠᱚᱲᱟ ᱥᱚᱸᱜᱮ ᱠᱚ ᱵᱟᱯᱞᱟᱭᱮᱫᱮ ᱠᱟᱱᱟ, ᱩᱱᱤ ᱠᱚᱲᱟ ᱦᱚᱸ ᱢᱚᱸᱡᱽ ᱛᱮᱜᱮ ᱧᱮᱞ ᱠᱮᱭᱟ ᱵᱚᱱ᱾ ᱡᱮᱦᱮᱛᱩ ᱡᱟᱶᱟᱭ ᱠᱚᱲᱟᱜ ᱠᱟᱱᱟᱭ ᱥᱮ ᱵᱟᱹᱦᱩ ᱠᱩᱲᱤ ᱚᱠᱚᱭᱴᱟᱜ ᱠᱟᱱᱟ, ᱱᱤᱥᱪᱚᱭ ᱵᱚᱱ ᱧᱮᱞ ᱠᱮᱭᱟ᱾ ᱠᱤᱱᱛᱩ ᱱᱚᱣᱟ ᱡᱟᱭᱜᱟ ᱨᱮ ᱠᱷᱟᱹᱞᱤ ᱵᱟᱯᱞᱟ ᱢᱚᱛᱚ ᱠᱚ ᱩᱫᱩᱜ ᱠᱟᱜᱼᱟ, ᱟᱨ ᱵᱟᱯᱞᱟ ᱧᱩᱛᱩᱢ ᱛᱮ ᱵᱷᱤᱭᱩᱡᱽ ᱪᱚᱠᱠᱚᱨ ᱨᱮ, ᱚᱰᱤᱭᱮᱱᱥ ᱪᱚᱠᱠᱚᱨ ᱨᱮ ᱱᱚᱣᱟ ᱢᱚᱧᱡᱩ ᱢᱩᱨᱢᱩ ᱧᱩᱛᱩᱢ ᱛᱮ ᱵᱷᱤᱰᱤᱭᱳ ᱠᱚ ᱟᱲᱟᱜ ᱤᱫᱤᱭᱮᱫᱟ᱾ ᱤᱧ ᱫᱚ ᱵᱟᱹᱧ ᱢᱮᱱᱟ ᱟᱯᱮ ᱫᱷᱳᱠᱟ ᱨᱮᱯᱮ ᱛᱟᱦᱮᱱ ᱢᱟ, ᱤᱧ ᱫᱚ ᱵᱟᱹᱧ ᱢᱮᱱᱟ ᱟᱯᱮ ᱫᱷᱳᱠᱟ ᱨᱮᱯᱮ ᱛᱟᱦᱮᱱ ᱢᱟ, ᱠᱟᱨᱚᱱ ᱤᱧ ᱞᱟᱹᱭ ᱯᱮ ᱠᱟᱱᱟ ᱜᱟᱛᱮ ᱠᱚ, ᱱᱚᱣᱟ ᱡᱷᱩᱴᱟ ᱵᱷᱤᱰᱤᱭᱳ ᱧᱮᱞᱛᱮ ᱟᱞᱚᱯᱮ ᱯᱟᱹᱛᱭᱟᱹᱜᱼᱟ᱾ ᱠᱟᱨᱚᱱ ᱦᱩᱭᱩᱜ ᱠᱟᱱᱟ, ᱚᱱᱟ ᱫᱚ ᱮᱠᱵᱟᱨᱮ ᱡᱷᱩᱴᱟ ᱜᱮᱭᱟ, ᱮᱠᱵᱟᱨᱮ ᱡᱷᱩᱴᱟ ᱜᱮᱭᱟ, ᱴᱷᱤᱠ ᱜᱮᱭᱟ? ᱟᱨ ᱠᱳᱱᱳ ᱵᱟᱯᱞᱟ ᱴᱟᱯᱞᱟ ᱪᱮᱫ ᱦᱚᱸ ᱵᱟᱝ ᱦᱩᱭ ᱠᱟᱱ ᱛᱟᱭᱟ᱾ ᱩᱱᱤ ᱞᱟᱡᱟᱣ ᱛᱮ ᱚᱲᱟᱜ ᱠᱷᱚᱱ ᱵᱟᱭ ᱩᱰᱩᱠ ᱫᱟᱲᱮᱭᱟᱜ ᱠᱟᱱᱟ᱾ ᱤᱧ ᱞᱟᱹᱭ ᱟᱯᱮ ᱠᱟᱱᱟ᱾ ᱛᱚ ᱚᱱᱟᱜᱤᱧ ᱢᱮᱱᱫᱟ ᱜᱟᱛᱮ ᱠᱚ, ᱠᱳᱱᱳ ᱵᱷᱚᱨᱚᱢ ᱨᱮ ᱟᱞᱚᱯᱮ ᱛᱟᱦᱮᱱᱟ᱾ ᱢᱟ ᱛᱟᱦᱞᱮ ᱤᱧ ᱱᱚᱣᱟ ᱠᱚ ᱢᱮᱱ ᱠᱟᱛᱮ ᱜᱮ ᱤᱧ ᱫᱚ ᱡᱚᱦᱟᱨ᱾